ᱞᱮᱠᱟᱛᱮ ᱟᱢ ᱟᱥᱚᱞ ᱥᱟᱱᱛᱟᱞ ᱠᱟᱱᱟᱢ ᱟᱨ ᱟᱞᱮ ᱫᱚ ᱱᱚᱠᱚᱞ ᱥᱟᱱᱛᱟᱞ ᱠᱟᱱᱟᱞᱮ, ᱯᱷᱮᱠ ᱥᱟᱱᱛᱟᱞ ᱠᱟᱱᱟᱞᱮ᱾ ᱱᱚᱣᱟ ᱵᱷᱤᱰᱤᱭᱳ ᱵᱮᱱᱟᱣ ᱠᱟᱛᱮ ᱮᱢ ᱵᱷᱮᱡᱟᱭᱟ, ᱟᱨ ᱡᱩᱫᱤ ᱵᱟᱢ ᱵᱷᱮᱡᱟ ᱫᱟᱲᱮᱭᱟᱜ ᱠᱷᱟᱱ ᱞᱩᱛᱩᱨ ᱥᱟᱵ ᱠᱟᱛᱮ ᱠᱳᱨᱴ ᱨᱮᱞᱟᱝ ᱤᱫᱤ ᱢᱮᱭᱟ᱾ ᱫᱤᱞᱤᱯ ᱥᱚᱨᱮᱱ ᱡᱟᱦᱟᱸᱴᱟᱜ ᱮ ᱞᱟᱹᱭᱟ ᱚᱱᱟᱭ ᱠᱚᱨᱟᱣ ᱜᱮᱭᱟ᱾ ᱵᱟᱲᱟᱭ᱾ ᱨᱚᱢᱮᱥ ᱠᱤᱥᱠᱩ ᱟᱨ ᱫᱤᱞᱤᱯ ᱥᱚᱨᱮᱱ ᱟᱨ ᱥᱩᱠᱩᱢᱟᱨ ᱦᱮᱢᱵᱨᱚᱢ, ᱱᱩᱠᱩ ᱫᱚ ᱢᱤᱫᱴᱮᱱ ᱯᱷᱮᱠ ᱥᱟᱱᱛᱟᱞ ᱠᱟᱱᱟ ᱠᱚ, ᱱᱤᱝᱠᱟᱭ ᱢᱮᱱᱮᱫ ᱠᱟᱱᱟ ᱵᱟᱵᱞᱩ ᱥᱚᱨᱮᱱ᱾ ᱟᱨ ᱚᱱᱟ ᱵᱷᱤᱰᱤᱭᱳ ᱧᱮᱞᱛᱮ ᱫᱤᱞᱤᱯ ᱥᱚᱨᱮᱱᱮ ᱨᱟᱸᱜᱟᱣ ᱟᱠᱟᱱᱟ᱾ ᱪᱮᱫ ᱮ ᱨᱟᱸᱜᱟᱣ ᱟᱠᱟᱱᱟ? ᱡᱮ ᱵᱚᱞᱮ ᱟᱢ ᱪᱮᱠᱟᱢ ᱢᱮᱛᱟᱜ ᱞᱮᱭᱟ ᱯᱷᱮᱠ ᱥᱟᱱᱛᱟᱞ? ᱱᱤᱭᱟᱹ ᱫᱚ ᱢᱤᱫᱴᱮᱱ ᱡᱚ ᱛᱟᱦᱮᱸ ᱠᱟᱱ ᱱᱤᱭᱟᱹ ᱠᱚᱱᱴᱨᱳᱵᱷᱟᱨᱥᱤ ᱨᱮᱱᱟᱜ ᱥᱴᱟᱨᱴᱤᱝ᱾ ᱱᱤᱭᱟᱹ ᱱᱟᱥᱮ ᱥᱩᱨᱩ ᱠᱷᱚᱱ ᱟᱸᱡᱚᱢ ᱯᱮ, ᱛᱚᱵᱮ ᱟᱹᱱᱤᱡ ᱜᱮ ᱦᱟᱸᱜ ᱵᱷᱤᱰᱤᱭᱳᱧ ᱧᱮᱞ ᱦᱚᱪᱚ ᱯᱮᱭᱟ ᱪᱮᱫ ᱠᱚᱭ ᱨᱚᱲ ᱠᱟᱫᱟ ᱫᱤᱞᱤᱯ ᱥᱚᱨᱮᱱ᱾ ᱱᱤᱭᱟᱹ ᱫᱚ ᱪᱟᱞᱟᱣᱮᱱ 18 ᱢᱟᱨᱪ ᱨᱮ ᱢᱤᱫᱴᱮᱱ ᱨᱮᱞᱤ ᱦᱩᱭ ᱞᱮᱱᱟ, ᱤᱥᱟᱹᱭ ᱵᱤᱨᱳᱫᱷ ᱨᱮᱞᱤ ᱛᱮ, ᱱᱤᱝᱠᱟᱱᱟᱜ ᱨᱮᱞᱤ᱾ ᱚᱱᱟ ᱨᱮᱞᱤ ᱨᱮ ᱢᱤᱫᱴᱮᱱ ᱟᱵᱚᱨᱮᱱ ᱱᱩᱭ ᱰᱟᱠᱛᱟᱨ ᱨᱚᱢᱮᱥ ᱥᱚᱨᱮᱱ, ᱠᱤᱥᱠᱩᱭ ᱨᱚᱲ ᱞᱮᱫᱟ ᱡᱮ ᱵᱚᱞᱮ ᱵᱟᱝᱜᱟᱞᱤ ᱦᱤᱱᱫᱩ, ᱜᱩᱡᱽᱨᱟᱴᱤ ᱦᱤᱱᱫᱩ, ᱵᱟᱝᱜᱟᱞᱤ ᱦᱤᱱᱫᱩ, ᱥᱟᱱᱛᱷᱟᱞ ᱦᱤᱱᱫᱩ, ᱱᱤᱭᱟᱹᱭ ᱢᱮᱱ ᱠᱮᱫ ᱠᱟᱨᱚᱱ ᱛᱮ ᱵᱟᱵᱞᱩ ᱥᱚᱨᱮᱱ ᱫᱚᱭ ᱨᱟᱸᱜᱟᱣ ᱮᱱᱟ ᱟᱨ ᱱᱤᱭᱟᱹ ᱠᱟᱛᱷᱟᱭ ᱢᱮᱱ ᱠᱮᱫᱟ ᱵᱚᱞᱮ ᱱᱩᱠᱩ ᱠᱚᱫᱚ ᱯᱷᱮᱠ ᱥᱟᱱᱛᱷᱟᱞ ᱠᱟᱱᱟ ᱠᱚ᱾ ᱚᱱᱟ ᱤᱭᱟᱹᱛᱮ ᱩᱱᱤ ᱱᱤᱭᱟᱹ ᱠᱟᱛᱷᱟᱭ ᱨᱚᱲ ᱠᱮᱫᱟ ᱵᱟᱵᱞᱩ ᱥᱚᱨᱮᱱ ᱫᱚ᱾ ᱟᱨ ᱱᱤᱛᱚᱜ ᱫᱤᱞᱤᱯ ᱥᱚᱨᱮᱱ ᱮ ᱨᱟᱸᱜᱟᱣ ᱟᱠᱟᱱᱟ ᱡᱮ ᱵᱚᱞᱮ ᱟᱢ ᱥᱟᱵᱤᱛ ᱞᱮᱢ ᱢᱤᱫ ᱦᱟᱯᱛᱟ ᱟᱱᱫᱟᱨ ᱨᱮ ᱟᱞᱮ ᱯᱷᱮᱠ ᱥᱟᱱᱛᱷᱟᱞ ᱪᱮᱠᱟ ᱛᱮᱞᱮ ᱦᱩᱭᱱᱟ, ᱵᱟᱠᱷᱟᱡ ᱟᱢ ᱠᱳᱨᱴ ᱞᱮ ᱚᱨ ᱢᱮᱭᱟ, ᱠᱳᱨᱴ ᱞᱮ ᱩᱫᱩᱜ ᱟᱢᱟ, ᱟᱞᱮ ᱪᱮᱠᱟᱢ ᱢᱮᱛᱟ ᱫᱟᱲᱮᱭᱟᱜ ᱞᱮᱭᱟ ᱟᱞᱮ ᱯᱷᱮᱠ ᱥᱟᱱᱛᱷᱟᱞ, ᱵᱟᱠᱷᱟᱡ ᱠᱳᱨᱴ ᱨᱮᱵᱚᱱ ᱧᱟᱯᱟᱢᱚᱜᱼᱟ, ᱱᱤᱝᱠᱟᱱᱟᱜ ᱠᱟᱛᱷᱟᱭ ᱢᱮᱱ ᱠᱮᱫᱟ᱾ ᱟᱨ ᱯᱩᱨᱟᱹ ᱵᱷᱤᱰᱤᱭᱳ ᱧᱮᱞ ᱛᱟᱭ ᱯᱮ ᱪᱮᱫ ᱞᱮᱠᱟᱱᱟᱜ ᱠᱟᱛᱷᱟᱭ ᱨᱚᱲ ᱠᱟᱫᱟ ᱫᱤᱞᱤᱯ ᱥᱚᱨᱮᱱ, ᱟᱨ ᱛᱤᱱᱟᱹᱜ ᱠᱮᱴᱮᱡ ᱛᱮ ᱠᱟᱛᱷᱟᱭ ᱢᱮᱱ ᱠᱟᱣᱫᱮᱭᱟ ᱫᱤᱞᱤᱯ ᱥᱚᱨᱮᱱ᱾ ᱵᱚᱞᱮ ᱫᱤᱞᱤᱯ ᱥᱚᱨᱮᱱ ᱱᱤᱭᱟᱹ ᱠᱟᱛᱷᱟᱭ ᱢᱮᱱᱫᱟ ᱟᱨ ᱢᱮᱱ ᱦᱚᱪᱚᱜ ᱠᱟᱱᱟᱭ ᱵᱟᱵᱞᱩ ᱥᱚᱨᱮᱱ᱾ ᱯᱩᱨᱟᱹ ᱵᱷᱤᱰᱤᱭᱳ ᱧᱮᱞ ᱯᱮ, ᱛᱚᱵᱮ ᱟᱹᱱᱤᱡ ᱡᱟᱦᱟᱸ ᱯᱮ ᱵᱩᱡᱷᱟᱹᱣ ᱫᱟᱲᱮᱭᱟᱜᱼᱟ᱾ ᱱᱚᱣᱟ ᱵᱷᱤᱰᱤᱭᱳ ᱠᱟᱹᱴᱤᱡ ᱧᱮᱞ ᱛᱟᱵᱚᱱ ᱯᱮ, ᱛᱟᱨᱯᱚᱨᱮ ᱚᱱᱟ ᱤᱫᱤ ᱠᱟᱛᱮ ᱤᱧ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱡᱚᱦᱟᱨ ᱜᱮ ᱜᱟᱛᱮ ᱠᱚ᱾ ᱜᱟᱛᱮ ᱠᱚ, ᱟᱵᱚ ᱥᱟᱱᱛᱟᱞ ᱥᱚᱢᱟᱡᱽ ᱨᱮ ᱠᱤᱪᱷᱩ ᱦᱚᱲ ᱥᱟᱱᱛᱟᱞ ᱥᱚᱢᱟᱡᱽ ᱥᱩᱥᱟᱹᱨᱤᱭᱟᱹ ᱧᱩᱛᱩᱢ ᱛᱮ ᱥᱟᱱᱛᱟᱞ ᱥᱚᱢᱟᱡᱽ ᱠᱚ ᱡᱚᱢ ᱪᱟᱵᱟᱭᱮᱫ ᱠᱟᱱᱟ᱾ ᱦᱮᱸ ᱜᱟᱛᱮ ᱠᱚ, ᱯᱟᱹᱦᱤᱞ ᱨᱮᱫᱚ ᱤᱧ ᱦᱚᱸᱧ ᱜᱩᱱᱟᱹᱱᱚᱜ ᱠᱟᱱ ᱛᱟᱦᱮᱱᱟ, ᱥᱮᱧ ᱩᱭᱦᱟᱹᱨᱚᱜ ᱠᱟᱱ ᱛᱟᱦᱮᱱᱟ ᱡᱮ ᱡᱟᱦᱟᱸᱭ ᱦᱚᱲ ᱠᱚᱱᱵᱷᱟᱨᱴᱮᱰ ᱠᱷᱨᱤᱥᱴᱟᱱ ᱠᱚᱠᱚ ᱨᱚᱲᱮᱫ ᱠᱚᱣᱟ ᱥᱮ ᱩᱱᱠᱩ ᱵᱤᱨᱩᱫᱽ ᱨᱮ ᱠᱟᱛᱷᱟ ᱠᱚ ᱨᱚᱲᱮᱫ ᱠᱟᱱᱟ, ᱱᱩᱠᱩ ᱫᱚ ᱦᱚᱭᱛᱳ ᱥᱟᱹᱨᱤᱜᱮ ᱟᱹᱰᱤ ᱠᱟᱡᱟᱠ ᱜᱮ ᱟᱵᱚ ᱥᱟᱱᱛᱟᱞ ᱥᱚᱢᱟᱡᱽ ᱥᱟᱶ ᱫᱩᱞᱟᱹᱲ ᱢᱮᱱᱟᱜ ᱛᱟᱠᱚᱣᱟ ᱥᱮ ᱟᱹᱰᱤ ᱠᱟᱡᱟᱠ ᱥᱟᱱᱛᱟᱞ ᱥᱚᱢᱟᱡᱽ ᱥᱟᱶ ᱥᱟᱹᱜᱟᱹᱭ ᱢᱮᱱᱟᱜ ᱛᱟᱠᱚᱣᱟ ᱟᱨ ᱥᱟᱱᱛᱟᱞ ᱥᱚᱢᱟᱡᱽ ᱟᱹᱰᱤ ᱠᱟᱡᱟᱠ ᱠᱚ ᱫᱩᱞᱟᱹᱲᱟᱜᱼᱟ᱾ ᱢᱮᱱᱠᱷᱟᱱ ᱱᱩᱠᱩ ᱦᱚᱲᱟᱜ ᱠᱤᱪᱷᱩ ᱠᱟᱹᱢᱤ ᱟᱨ ᱵᱷᱤᱰᱤᱭᱳᱧ ᱧᱮᱞ ᱠᱮᱜᱼᱟ ᱟᱨ ᱤᱧᱟᱹᱜ ᱢᱚᱱᱮ ᱨᱮ ᱠᱩᱠᱞᱤ ᱦᱮᱡ ᱮᱱᱟ, ᱥᱟᱹᱨᱤ ᱜᱮ ᱠᱤ ᱱᱩᱠᱩ ᱦᱚᱸᱠᱚ ᱥᱟᱱᱛᱟᱞ ᱠᱟᱱᱟ? ᱛᱚ ᱤᱧᱟᱹᱜ ᱢᱚᱱᱮ ᱛᱮᱧ ᱩᱭᱦᱟᱹᱨ ᱠᱮᱫᱟ, ᱱᱩᱠᱩ ᱫᱚ ᱯᱟᱞᱮᱱ ᱥᱟᱱᱛᱟᱞ ᱫᱚ ᱵᱟᱝ ᱠᱟᱱᱟ ᱠᱚ᱾ ᱛᱚ ᱟᱯᱮᱭᱟᱜ ᱢᱚᱱᱮ ᱨᱮᱦᱚᱸ ᱱᱚᱝᱠᱟᱱ ᱠᱩᱠᱞᱤ ᱦᱩᱭ ᱫᱟᱲᱮᱭᱟᱜᱼᱟ, ᱪᱮᱫᱟᱜ ᱥᱮ ᱱᱚᱣᱟ ᱵᱷᱤᱰᱤᱭᱳ ᱠᱞᱤᱯ ᱠᱟᱹᱴᱤᱡ ᱧᱮᱞ ᱛᱟᱭ ᱯᱮ, ᱛᱟᱨᱯᱚᱨ ᱵᱚᱱ ᱨᱚᱲᱟ᱾ আমরা কথায় কথায় অনেকে বলি হিন্দু, হিন্দু, হিন্দু। হিন্দু কোনো পার্টিকুলার একটা জাতিগোষ্ঠী নয়, হিন্দু একটা সংস্কৃতি। ভারতবর্ষের আমরা যেমন জানি, যারা গুজরাটি আছে তাদের সাথে বাঙালিদের যেমন ধর্মের কোনো রকম মিল নেই, তাদের আরাধ্য দেবতা আলাদা। বিহারিদের সাথে যেমন গুজরাটিদের মিল নেই, একই রকম ভাবে পশ্চিমবঙ্গের সাঁওতালি যারা আছে আদিবাসীদের সাথে এখানকার যারা বাঙালি আছে তাদের কোনো মিল নেই। কিন্তু তার মানে এই নয় তারা হিন্দু নয়। উড়িয়া হিন্দু, গুজরাটি হিন্দু, বাঙালি হিন্দু, সাঁওতাল হিন্দু, অবশ্যই আমরা সবাই হিন্দু। এখানে কোনো রকম কোনো জায়গা কিছু নেই। ᱛᱚ ᱜᱟᱛᱮ ᱠᱚ, ᱱᱚᱣᱟ ᱵᱷᱤᱰᱤᱭᱳ ᱠᱞᱤᱯ ᱯᱮ ᱧᱮᱞ ᱠᱮᱫᱟ᱾ ᱱᱚᱣᱟ ᱵᱷᱤᱰᱤᱭᱳ ᱠᱞᱤᱯ ᱨᱮ ᱰᱚᱠᱴᱚᱨ ᱨᱚᱢᱮᱥ ᱠᱤᱥᱠᱩ ᱜᱚᱢᱠᱮ ᱪᱮᱫ ᱮ ᱢᱮᱱᱮᱫ ᱠᱟᱱᱟ? ᱡᱮ ᱟᱵᱚ ᱟᱹᱫᱤᱵᱟᱹᱥᱤ ᱥᱟᱱᱛᱟᱞ ᱠᱚ ᱵᱟᱝᱢᱟ ᱦᱤᱱᱫᱩ ᱠᱟᱱᱟ ᱵᱚᱱ, ᱥᱟᱱᱛᱟᱞ ᱦᱤᱱᱫᱩ᱾ ᱛᱚ ᱜᱟᱛᱮ ᱠᱚ, ᱤᱱᱟᱹᱜ ᱚᱞᱚᱜ ᱯᱟᱲᱦᱟᱣ ᱠᱟᱛᱮ ᱱᱩᱭ ᱪᱮᱫ ᱮ ᱪᱮᱫ ᱠᱮᱜᱼᱟ ᱵᱟᱭ ᱪᱮᱫ ᱠᱮᱜᱼᱟ ᱱᱚᱣᱟ ᱢᱟ ᱵᱟᱹᱧ ᱵᱟᱲᱟᱭᱟ, ᱢᱮᱱᱠᱷᱟᱱ ᱤᱧᱟᱹᱜ ᱩᱭᱦᱟᱹᱨ ᱛᱮ ᱱᱩᱭ ᱫᱚ ᱱᱤᱛ ᱫᱷᱟᱹᱨᱤᱡ ᱦᱚᱸ ᱥᱟᱱᱛᱟᱞ ᱥᱚᱢᱟᱡᱽ ᱤᱫᱤ ᱠᱟᱛᱮ ᱫᱚ ᱤᱱᱟᱹᱜ ᱵᱟᱲᱟᱭ ᱵᱟᱹᱱᱩᱜ ᱛᱟᱭᱟ᱾ ᱪᱮᱫᱟᱜ ᱥᱮ ᱟᱵᱚ ᱥᱟᱱᱟᱢ ᱦᱚᱲ ᱜᱮᱵᱚᱱ ᱵᱟᱲᱟᱭᱟ, ᱟᱵᱚ ᱥᱟᱱᱛᱟᱲ, ᱟᱵᱚ ᱟᱹᱫᱤᱵᱟᱹᱥᱤ ᱠᱚᱫᱚ ᱛᱤᱥ ᱦᱚᱸ ᱦᱤᱱᱫᱩ ᱵᱟᱝ ᱠᱟᱱᱟ ᱵᱚᱱ ᱟᱨ ᱵᱟᱝ ᱵᱚᱱ ᱦᱩᱭ ᱫᱟᱲᱮᱭᱟᱜᱼᱟ᱾ ᱢᱮᱱᱠᱷᱟᱱ ᱛᱤᱦᱤᱧ ᱱᱩᱭ ᱦᱚᱲ ᱚᱠᱚᱭᱟᱜ ᱮᱞᱟᱝ ᱛᱮ ᱛᱤᱦᱤᱧ ᱱᱚᱝᱠᱟᱱ ᱠᱟᱛᱷᱟᱭ ᱞᱟᱹᱭᱮᱫ ᱠᱟᱱᱟ ᱡᱮ ᱟᱵᱚ ᱟᱹᱫᱤᱵᱟᱹᱥᱤ ᱥᱟᱱᱛᱟᱲ ᱠᱚᱫᱚ ᱵᱚᱱ ᱦᱤᱱᱫᱩ ᱠᱟᱱᱟ? ᱛᱚ ᱜᱟᱛᱮ ᱠᱚ, ᱧᱮᱞ ᱠᱮᱫᱟ ᱵᱚᱱ ᱵᱷᱤᱰᱤᱭᱳ᱾ ᱱᱚᱣᱟ ᱵᱷᱤᱰᱤᱭᱳᱭ ᱵᱮᱱᱟᱣ ᱠᱟᱫᱟ ᱵᱟᱵᱞᱩ ᱥᱚᱨᱮᱱ, ᱥᱮᱸᱜᱮᱞ ᱚᱵᱷᱤᱡᱟᱱ ᱨᱤᱱᱤᱡ ᱢᱤᱫᱴᱟᱝ ᱢᱮᱢᱵᱟᱨ ᱠᱟᱱᱟᱭ᱾ ᱟᱹᱰᱤ ᱱᱟᱯᱟᱭ ᱠᱟᱛᱷᱟ᱾ ᱛᱚ ᱵᱟᱵᱞᱩ ᱥᱚᱨᱮᱱ, ᱟᱢ ᱟᱞᱮᱢ ᱞᱟᱹᱭ ᱠᱟᱜ ᱞᱮᱭᱟ ᱯᱷᱮᱠ ᱥᱟᱱᱛᱟᱞ ᱠᱟᱱᱟᱞᱮ, ᱴᱷᱤᱠ ᱜᱮᱭᱟ? ᱛᱚ ᱟᱢᱮᱢ ᱵᱟᱲᱟᱭᱟ ᱤᱧ ᱪᱮᱫ ᱵᱷᱤᱰᱤᱭᱳᱧ ᱵᱮᱱᱟᱣ ᱜᱮᱭᱟ, ᱤᱧ ᱪᱮᱫ ᱤᱧ ᱠᱟᱹᱢᱤᱭᱮᱫᱟ, ᱚᱱᱟ ᱥᱟᱶᱛᱮ ᱟᱨᱦᱚᱸ ᱯᱮ ᱦᱚᱲ ᱡᱟᱦᱟᱸ ᱢᱮᱱᱟᱜ ᱞᱮᱭᱟ, ᱥᱚᱨᱠᱟᱨ ᱢᱟᱱᱰᱤ, ᱥᱩᱠᱩᱢᱟᱨ ᱦᱮᱢᱵᱨᱚᱢ, ᱰᱚᱠᱴᱚᱨ ᱨᱚᱢᱮᱥ ᱠᱤᱥᱠᱩ᱾ ᱛᱚ ᱟᱞᱮ ᱯᱩᱱ ᱦᱚᱲ ᱜᱮ ᱯᱷᱮᱠ ᱥᱟᱱᱛᱟᱞ ᱠᱟᱱᱟᱞᱮ᱾ ᱟᱢ ᱱᱚᱣᱟ ᱠᱟᱛᱷᱟ ᱞᱟᱹᱭ ᱠᱟᱛᱮ ᱵᱷᱤᱰᱤᱭᱳᱢ ᱵᱮᱱᱟᱣ ᱠᱟᱫᱟ᱾ ᱟᱨ ᱱᱚᱣᱟ ᱵᱷᱤᱰᱤᱭᱳ ᱨᱮ ᱥᱟᱨᱦᱟᱣ ᱠᱚ ᱮᱢ ᱠᱟᱜ ᱢᱮᱭᱟ ᱠᱚᱱᱵᱷᱟᱨᱴᱮᱰ ᱤᱥᱟᱹᱭ ᱠᱚ᱾ ᱧᱮᱞ ᱠᱟᱜ ᱢᱮᱭᱟ ᱦᱚᱞᱟ ᱫᱷᱟᱹᱵᱤᱡ ᱡᱟᱦᱟᱸᱭ ᱟᱢ ᱠᱚ ᱨᱳᱦᱮᱫ ᱠᱟᱜ ᱢᱮᱭᱟ, ᱛᱮᱦᱮᱧ ᱟᱢ ᱥᱟᱨᱦᱟᱣ ᱠᱚ ᱮᱢᱟᱢ ᱠᱟᱱᱟ᱾ ᱵᱟᱹᱧ ᱵᱟᱲᱟᱭᱟ ᱛᱤᱱᱟᱹᱜ ᱱᱚᱞᱮᱡᱽ ᱢᱮᱱᱟᱜ ᱛᱟᱢᱟ, ᱢᱮᱱᱠᱷᱟᱱ ᱱᱚᱣᱟ ᱠᱟᱛᱷᱟ ᱵᱩᱡᱷᱟᱹᱣ ᱨᱮᱱᱟᱜ ᱟᱢᱟᱜ ᱠᱷᱚᱢᱚᱛᱟ ᱵᱟᱹᱱᱩᱜᱼᱟ ᱡᱮ ᱦᱚᱞᱟ ᱫᱷᱟᱹᱵᱤᱡ ᱡᱟᱦᱟᱸᱭ ᱠᱚ ᱨᱳᱦᱮᱫᱮᱫ ᱢᱮ ᱛᱟᱦᱮᱸᱫ, ᱛᱮᱦᱮᱧ ᱠᱚ ᱥᱟᱨᱦᱟᱣᱮᱫ ᱢᱮᱭᱟ᱾ ᱪᱮᱫᱟᱜ ᱠᱚ ᱥᱟᱨᱦᱟᱣᱮᱫ ᱢᱮᱭᱟ? ᱟᱢ ᱱᱚᱣᱟ ᱥᱟᱨᱦᱟᱣᱮᱢ ᱠᱷᱚᱡᱽ ᱞᱮᱫᱟ ᱥᱮ ᱱᱟᱯᱟᱭ ᱠᱟᱹᱢᱤᱢ ᱠᱷᱚᱡᱽ ᱠᱟᱱᱟ? ᱞᱟᱹᱭ ᱢᱮ, ᱟᱢ ᱥᱟᱱᱛᱟᱲ ᱥᱚᱢᱟᱡᱽ ᱥᱩᱥᱟᱹᱨ ᱞᱟᱹᱜᱤᱫ ᱪᱮᱫ ᱮᱢ ᱠᱟᱹᱢᱤᱭᱟ ᱥᱮ ᱪᱮᱫ ᱮᱢ ᱠᱟᱹᱢᱤ ᱠᱟᱫᱟ, ᱱᱚᱣᱟ ᱟᱢ ᱢᱤᱛᱟᱹᱧ ᱢᱮ᱾ ᱫᱤᱛᱤᱭᱚ ᱠᱟᱛᱷᱟ ᱦᱩᱭᱩᱜ ᱠᱟᱱᱟ, ᱟᱞᱮ ᱯᱷᱮᱠ ᱥᱟᱱᱛᱟᱞ ᱠᱟᱱᱟᱞᱮ, ᱱᱚᱣᱟ ᱠᱟᱛᱷᱟ ᱨᱮᱱᱟᱜ ᱯᱨᱚᱢᱟᱱ ᱟᱢ ᱮᱢ ᱦᱩᱭᱩᱜ ᱛᱟᱢᱟ᱾ ᱚᱠᱚᱭ ᱯᱷᱮᱠ ᱥᱟᱱᱛᱟᱞ ᱠᱟᱱᱟ ᱠᱚ, ᱚᱠᱚᱭ ᱟᱥᱚᱞ ᱥᱟᱱᱛᱟᱞ ᱠᱟᱱᱟ ᱠᱚ, ᱱᱚᱣᱟ ᱨᱮᱱᱟᱜ ᱰᱮᱯᱷᱤᱱᱮᱥᱚᱱ ᱪᱮᱫ ᱠᱟᱱᱟ, ᱟᱢ ᱱᱚᱣᱟ ᱞᱟᱹᱭ ᱦᱩᱭᱩᱜ ᱛᱟᱢᱟ᱾ ᱟᱢ ᱥᱮᱸᱜᱮᱞ ᱚᱵᱷᱤᱡᱟᱱ ᱨᱤᱱᱤᱡ ᱢᱤᱫᱴᱟᱝ ᱢᱮᱢᱵᱟᱨ ᱠᱟᱱᱟᱢ᱾ ᱥᱮᱸᱜᱮᱞ ᱚᱵᱷᱤᱡᱟᱱ ᱠᱚ ᱞᱟᱹᱭᱫᱟ ᱥᱚᱨᱚᱥᱚᱛᱤ ᱯᱩᱡᱟᱹ ᱵᱟᱝ ᱜᱟᱱᱚᱜᱼᱟ᱾ ᱟᱹᱰᱤ ᱱᱟᱯᱟᱭ ᱠᱟᱛᱷᱟ᱾ ᱥᱚᱨᱚᱥᱚᱛᱤ ᱯᱩᱡᱟᱹ ᱡᱟᱦᱟᱸᱭ ᱠᱚ ᱠᱚᱨᱟᱣ ᱫᱟ, ᱩᱱᱠᱩ ᱫᱚ ᱟᱯᱮᱭᱟᱜ ᱦᱤᱥᱟᱹᱵ ᱛᱮ ᱯᱷᱮᱠ ᱥᱟᱱᱛᱟᱞ ᱠᱟᱱᱟ ᱠᱚ᱾ ᱴᱷᱤᱠ ᱜᱮᱭᱟ᱾ ᱛᱚ ᱵᱟᱹᱵᱩ, ᱢᱤᱫᱴᱟᱝ ᱜᱚᱱᱚᱛᱟᱱᱛᱨᱤᱠ ᱨᱟᱥᱴᱨᱚ ᱵᱷᱟᱨᱚᱛ ᱵᱚᱨᱥᱚ ᱨᱮᱢ ᱵᱚᱥᱚᱵᱟᱥ ᱫᱟ᱾ ᱟᱢ ᱡᱩᱫᱤ ᱢᱟᱞᱫᱟ ᱨᱮ ᱚᱲᱟᱜ ᱛᱟᱢ, ᱛᱟᱦᱞᱮ ᱳᱭᱮᱥᱴ ᱵᱮᱝᱜᱚᱞ ᱵᱷᱤᱛᱨᱤ ᱨᱮᱢ ᱯᱟᱲᱟᱜ ᱠᱟᱱᱟ᱾ ᱳᱭᱮᱥᱴ ᱵᱮᱝᱜᱚᱞ ᱨᱮ ᱢᱤᱫᱴᱟᱝ ᱥᱠᱤᱢ ᱢᱮᱱᱟᱜᱼᱟ, ᱞᱚᱠᱠᱷᱤ ᱵᱷᱟᱱᱰᱟᱨ᱾ ᱛᱚ ᱞᱚᱠᱠᱷᱤ ᱫᱚ ᱦᱤᱱᱫᱩ ᱠᱚᱭᱤᱡ ᱫᱮᱵᱤ ᱠᱟᱱᱟᱭ᱾ ᱛᱚ ᱞᱚᱠᱠᱷᱤ ᱵᱷᱟᱱᱰᱟᱨ ᱦᱤᱥᱟᱹᱵ ᱛᱮ ᱟᱯᱮ ᱚᱲᱟᱜ ᱨᱮᱱ ᱦᱚᱲ ᱥᱮ ᱥᱮᱸᱜᱮᱞ ᱚᱵᱷᱤᱡᱟᱱ ᱨᱮᱱ ᱦᱚᱲ ᱯᱚᱭᱥᱟ ᱠᱚ ᱦᱟᱛᱟᱣ ᱫᱟ ᱥᱮ ᱵᱟᱝᱟ, ᱱᱚᱣᱟ ᱤᱧᱮᱢ ᱢᱤᱛᱟᱹᱧᱟ᱾ ᱵᱷᱟᱨᱚᱛ ᱵᱚᱨᱥᱚ ᱨᱮ ᱦᱤᱱᱫᱩ ᱥᱚᱨᱠᱟᱨ, ᱦᱤᱱᱫᱩ ᱠᱚᱣᱟᱜ ᱧᱩᱛᱩᱢ ᱛᱮ ᱟᱭᱢᱟ ᱥᱠᱤᱢ ᱪᱟᱞᱟᱜ ᱠᱟᱱᱟ, ᱚᱱᱟ ᱯᱮ ᱦᱟᱛᱟᱣ ᱫᱟ ᱥᱮ ᱵᱟᱝ? ᱵᱚᱱᱫᱮ ᱵᱷᱟᱨᱚᱛ ᱡᱟᱦᱟᱸ ᱴᱨᱮᱱ, ᱦᱤᱱᱫᱩ ᱨᱤᱛᱤ ᱨᱮᱣᱟᱡᱽ ᱛᱮ ᱯᱩᱡᱟᱹ ᱠᱟᱛᱮ ᱚᱱᱟ ᱴᱨᱮᱱ ᱠᱚ ᱩᱫᱵᱳᱫᱚᱱ ᱠᱟᱫᱟ, ᱚᱱᱟ ᱴᱨᱮᱱ ᱨᱮ ᱟᱯᱮ ᱯᱮ ᱫᱮᱡᱚᱜ ᱠᱟᱱᱟ ᱥᱮ ᱵᱟᱝ? ᱟᱯᱮ ᱚᱲᱟᱜ ᱨᱮᱱ ᱠᱚᱲᱟ ᱦᱚᱯᱚᱱ ᱠᱚ, ᱠᱩᱲᱤ ᱦᱚᱯᱚᱱ ᱠᱚ ᱦᱤᱱᱫᱩ ᱠᱚᱣᱟᱜ ᱠᱟᱹᱢᱤ ᱠᱚ ᱪᱟᱞᱟᱜ ᱠᱟᱱᱟ ᱥᱮ ᱵᱟᱝ? ᱦᱤᱱᱫᱩ ᱰᱟᱠᱛᱟᱨ ᱴᱷᱮᱱ ᱠᱚ ᱴᱨᱤᱴᱢᱮᱱᱴ ᱦᱚᱪᱚᱜ ᱠᱟᱱᱟ ᱥᱮ ᱵᱟᱝ? ᱦᱤᱱᱫᱩ ᱠᱚᱣᱟᱜ ᱫᱚᱠᱟᱱ ᱨᱮᱠᱚ ᱪᱟᱞᱟᱜ ᱠᱟᱱᱟ ᱥᱮ ᱵᱟᱝ? ᱦᱤᱱᱫᱩ ᱠᱚᱨᱮᱱ ᱢᱟᱥᱴᱟᱨ ᱠᱚ ᱴᱷᱮᱱ ᱠᱚ ᱯᱟᱲᱦᱟᱜ ᱠᱟᱱᱟ ᱥᱮ ᱵᱟᱝ? ᱱᱚᱣᱟ ᱠᱚ ᱟᱢᱮᱢ ᱞᱟᱹᱭᱟ᱾ ᱚᱠᱟ ᱞᱮᱠᱟᱛᱮ ᱟᱢ ᱟᱥᱚᱞ ᱥᱟᱱᱛᱟᱞ ᱠᱟᱱᱟᱢ, ᱱᱚᱣᱟ ᱨᱮᱱᱟᱜ ᱰᱮᱯᱷᱤᱱᱮᱥᱚᱱ ᱤᱧᱮᱢ ᱮᱢᱤᱧᱟ᱾ ᱟᱢᱮᱢ ᱵᱟᱲᱟᱭᱟ ᱫᱤᱞᱤᱯ ᱥᱚᱨᱮᱱ ᱪᱮᱫ ᱞᱮᱠᱟᱱ ᱦᱚᱲ ᱠᱟᱱᱟᱭ? ᱯᱟᱯ ᱠᱚᱨᱞᱮ ᱵᱟᱯ ᱠᱮ ᱪᱷᱟᱲᱮ ᱱᱟ᱾ ᱵᱩᱡᱷᱟᱹᱣ ᱠᱮᱫᱟᱢ? ᱱᱚᱣᱟ ᱰᱮᱯᱷᱤᱱᱮᱥᱚᱱ ᱞᱚᱜᱚᱱᱮᱢ ᱟᱹᱜᱩᱭᱟ, ᱪᱤᱠᱟᱹ ᱞᱮᱠᱟᱛᱮ ᱟᱢ ᱟᱥᱚᱞ ᱥᱟᱱᱛᱟᱞ ᱠᱟᱱᱟᱢ ᱟᱨ ᱟᱞᱮ ᱫᱚ ᱱᱚᱠᱚᱞ ᱥᱟᱱᱛᱟᱞ ᱠᱟᱱᱟᱞᱮ, ᱯᱷᱮᱠ ᱥᱟᱱᱛᱟᱞ ᱠᱟᱱᱟᱞᱮ᱾ ᱱᱚᱣᱟ ᱵᱷᱤᱰᱤᱭᱳ ᱵᱮᱱᱟᱣ ᱠᱟᱛᱮ ᱮᱢ ᱵᱷᱮᱡᱟᱭᱟ, ᱟᱨ ᱡᱩᱫᱤ ᱵᱟᱢ ᱵᱷᱮᱡᱟ ᱫᱟᱲᱮᱭᱟᱜ ᱠᱷᱟᱱ ᱞᱩᱛᱩᱨ ᱥᱟᱵ ᱠᱟᱛᱮ ᱠᱳᱨᱴ ᱨᱮᱞᱟᱝ ᱤᱫᱤ ᱢᱮᱭᱟ᱾ ᱫᱤᱞᱤᱯ ᱥᱚᱨᱮᱱ ᱡᱟᱦᱟᱸᱴᱟᱜ ᱮ ᱞᱟᱹᱭᱟ ᱚᱱᱟᱭ ᱠᱚᱨᱟᱣ ᱜᱮᱭᱟ, ᱵᱟᱲᱟᱭ ᱜᱮᱭᱟ᱾ ᱛᱟᱦᱞᱮ ᱱᱚᱣᱟ ᱜᱮ ᱟᱢ ᱥᱟᱶᱛᱮ ᱤᱧᱟᱹᱜ ᱪᱮᱞᱮᱧᱡᱽ ᱛᱟᱦᱮᱸᱭᱮᱱᱟ᱾ ᱢᱤᱫ ᱥᱚᱯᱛᱟ ᱴᱟᱭᱤᱢ ᱞᱟᱝ ᱮᱢᱟᱜ ᱢᱮᱭᱟ᱾ ᱱᱚᱣᱟ ᱢᱤᱫ ᱥᱚᱯᱛᱟ ᱵᱷᱤᱛᱨᱤ ᱨᱮ ᱟᱢ ᱠᱤᱱᱛᱩ ᱤᱠᱳ ᱵᱷᱤᱰᱤᱭᱳᱢ ᱟᱹᱜᱩᱭᱟ᱾ ᱡᱩᱫᱤᱢ ᱵᱷᱩᱞ ᱠᱟᱜ ᱠᱷᱟᱱ, ᱢᱚᱱᱮᱭᱮᱫᱟᱢ ᱞᱟᱹᱭ ᱠᱟᱛᱮ ᱤᱧᱤᱧ ᱵᱷᱩᱞ ᱠᱟᱫᱟ, ᱛᱟᱦᱞᱮ ᱤᱠᱳ ᱵᱷᱤᱰᱤᱭᱳᱢ ᱟᱹᱜᱩᱭᱟ᱾ ᱟᱨ ᱡᱩᱫᱤᱢ ᱢᱚᱱᱮᱭ ᱠᱷᱟᱱ ᱟᱢᱟᱜ ᱥᱴᱮᱱᱰ ᱨᱮ ᱟᱢ ᱥᱚᱴᱷᱤᱠ ᱜᱮᱭᱟᱢ, ᱛᱟᱦᱞᱮ ᱟᱢ ᱚᱠᱚᱭ ᱯᱷᱮᱠ ᱥᱟᱱᱛᱟᱞ ᱠᱟᱱᱟ ᱠᱚ, ᱚᱠᱚᱭ ᱟᱥᱚᱞ ᱥᱟᱱᱛᱟᱞ ᱠᱟᱱᱟ ᱠᱚ, ᱪᱮᱫᱟᱜ ᱠᱚ ᱟᱥᱚᱞ ᱥᱟᱱᱛᱟᱞ ᱠᱟᱱᱟ, ᱪᱮᱫᱟᱜ ᱠᱚ ᱯᱷᱮᱠ ᱥᱟᱱᱛᱟᱞ ᱠᱟᱱᱟ, ᱱᱚᱣᱟ ᱨᱮᱱᱟᱜ ᱯᱟᱨᱛᱷᱚᱠᱠᱚᱢ ᱟᱹᱜᱩᱭᱟ᱾ ᱟᱨ ᱵᱟᱠᱷᱟᱱ ᱫᱚ ᱞᱩᱛᱩᱨ ᱥᱟᱵ ᱠᱟᱛᱮ ᱠᱳᱨᱴ ᱨᱮᱞᱟᱝ ᱤᱫᱤ ᱢᱮᱭᱟ᱾ ᱱᱚᱣᱟ ᱫᱚ ᱫᱤᱞᱤᱯ ᱥᱚᱨᱮᱱᱮ ᱞᱟᱹᱭᱫᱟ᱾ ᱴᱷᱤᱠ ᱜᱮᱭᱟ, ᱠᱳᱨᱴ ᱨᱮᱞᱟᱝ ᱧᱮᱞ ᱢᱮᱭᱟ ᱛᱤᱱ ᱢᱟᱨᱟᱝ ᱮᱢ ᱯᱚᱱᱰᱤᱛ ᱠᱟᱱᱟ᱾ ᱛᱚ ᱜᱟᱛᱮ ᱠᱚ, ᱥᱟᱱᱟᱢ ᱠᱚᱜᱮ ᱯᱮ ᱵᱟᱲᱟᱭᱟ, ᱫᱤᱞᱤᱯ ᱥᱚᱨᱮᱱ ᱫᱚ ᱡᱟᱦᱟᱸᱭ ᱞᱟᱹᱭᱟ ᱚᱱᱟᱭ ᱠᱟᱹᱢᱤᱭᱟ᱾